ᱠᱚᱜᱮ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱜᱚᱴᱟ ᱫᱤᱥᱚᱢ ᱜᱮ ᱧᱮᱞᱚᱜ ᱠᱟᱱᱟ ᱟᱹᱫᱤᱵᱟᱹᱥᱤ ᱠᱚ ᱱᱟᱦᱟᱪᱟᱨ ᱦᱚᱪᱚᱜ ᱠᱟᱱᱟ᱾ ᱚᱠᱟ ᱨᱮᱫᱚ ᱠᱚ ᱫᱟᱞ ᱦᱚᱪᱚᱜ ᱠᱟᱱᱟ, ᱚᱠᱟ ᱨᱮᱫᱚ ᱠᱚ ᱞᱟᱜᱟ ᱦᱚᱪᱚᱜ ᱠᱟᱱᱟ ᱟᱨ ᱚᱠᱟ ᱠᱚᱨᱮ ᱫᱚᱠᱚ ᱜᱚᱡ ᱦᱚᱪᱚᱜ ᱠᱟᱱᱟ᱾ ᱚᱱᱠᱟ ᱜᱮ ᱟᱹᱰᱤ ᱫᱩᱠ ᱜᱷᱚᱴᱚᱱ ᱦᱩᱭ ᱟᱠᱟᱱᱟ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱦᱟᱴᱳᱰᱤᱦᱤ ᱵᱚᱱᱚᱛ ᱱᱚᱱᱫᱤᱯᱚᱫᱟ ᱛᱷᱟᱱᱟ ᱥᱩᱨ ᱨᱮ᱾ ᱢᱤᱫ ᱥᱟᱱᱛᱟᱲ ᱯᱚᱨᱤᱵᱟᱨ ᱚᱲᱟᱜ ᱫᱩᱣᱟᱹᱨ ᱠᱚ ᱨᱟᱹᱯᱩᱫ ᱠᱮᱫ ᱛᱟᱭᱟ ᱫᱤᱠᱩᱣᱟᱜ ᱛᱟᱨᱤᱱᱤ ᱢᱚᱱᱫᱤᱨ ᱵᱮᱱᱟᱣ ᱠᱷᱟᱹᱛᱤᱨ᱾ ᱱᱤᱛᱚᱜ ᱩᱱᱠᱩ ᱫᱚ ᱥᱟᱱᱛᱟᱲ ᱥᱟᱦᱟᱡᱽᱡᱚ ᱞᱟᱹᱜᱤᱫ ᱚᱠᱚᱭ ᱦᱚᱸ ᱵᱟᱝ ᱠᱚ ᱜᱚᱲᱚ ᱟᱠᱚ ᱠᱟᱱᱟ᱾ ᱥᱟᱱᱛᱟᱲ ᱩᱱᱟᱹᱝ ᱥᱚᱝᱜᱚᱴᱷᱚᱱ ᱢᱮᱱᱟᱜ ᱨᱮᱦᱚᱸ ᱫᱤᱠᱩ ᱥᱟᱞᱟᱜ ᱞᱟᱹᱲᱦᱟᱹᱭ ᱠᱚ ᱵᱚᱛᱚᱨᱚᱜ ᱠᱟᱱᱟ᱾ ᱫᱩᱠ ᱨᱮ ᱢᱮᱱᱟᱜ ᱠᱚᱣᱟ ᱥᱟᱱᱛᱟᱲ ᱯᱚᱨᱤᱵᱟᱨ, ᱵᱟᱝ ᱠᱚ ᱥᱟᱦᱟᱡᱽᱡᱚ ᱫᱟᱲᱮᱭᱟᱠᱚ ᱠᱟᱱᱟ᱾ ᱡᱟᱦᱟᱸ ᱯᱷᱚᱲᱚ ᱨᱮ ᱟᱹᱰᱤ ᱡᱟᱦᱟᱱᱟᱜ ᱞᱮᱠᱟ ᱫᱩᱠ ᱠᱚᱥᱴᱚ ᱫᱤᱠᱩ ᱴᱷᱮᱱ ᱠᱷᱚᱱ ᱠᱚ ᱚᱛᱛᱟᱪᱟᱨ ᱦᱚᱪᱚᱜ ᱠᱟᱱᱟ᱾ ᱢᱟ ᱛᱚᱵᱮ ᱱᱟᱥᱮ ᱩᱰᱤᱡ ᱡᱷᱚᱞᱚᱠ ᱵᱚᱱ ᱧᱮᱞ ᱧᱚᱜ ᱞᱮᱜᱮ᱾ ᱦᱚᱱᱚᱛ ᱦᱟᱴᱳᱰᱤ ᱵᱚᱱᱚᱛ ᱨᱮᱱᱟᱜ, ᱱᱚᱣᱟ ᱫᱚ ᱦᱟᱴᱳᱰᱤ ᱛᱷᱟᱱᱟ, ᱪᱮ ᱦᱟᱴᱳᱰᱤ ᱵᱞᱚᱠ ᱚᱱᱰᱚᱨ ᱨᱮ ᱢᱮᱱᱟᱜ ᱱᱚᱱᱫᱤᱯᱚᱫᱟ ᱛᱷᱟᱱᱟ᱾ ᱤᱧ ᱥᱩᱨ ᱨᱮ ᱢᱮᱱᱟᱜᱼᱟ, ᱱᱚᱣᱟ ᱡᱟᱦᱟᱸ ᱯᱮ ᱧᱮᱞᱮᱫᱼᱟ, ᱱᱚᱣᱟ ᱫᱚ ᱱᱚᱱᱫᱤᱯᱚᱫᱟ ᱛᱷᱟᱱᱟ᱾ ᱟᱨ ᱚᱱᱟ ᱱᱚᱱᱫᱤᱯᱚᱫᱟ ᱛᱷᱟᱱᱟ ᱫᱷᱟᱨᱮ ᱨᱮᱜᱮ ᱢᱤᱫ ᱟᱹᱫᱤᱵᱟᱹᱥᱤ ᱥᱟᱱᱛᱟᱲ ᱦᱚᱲ ᱚᱲᱟᱜ ᱫᱩᱣᱟᱹᱨ ᱠᱟᱛᱮᱫ ᱫᱤᱨᱜᱷᱚ 50 ᱵᱚᱨᱥᱚ ᱦᱩᱭᱱᱟ ᱟᱠᱚᱨᱮᱱ ᱱᱚᱰᱮ ᱚᱲᱟᱜ ᱦᱚᱲ ᱥᱟᱶᱛᱮ ᱠᱚ ᱛᱟᱦᱮᱸ ᱠᱟᱱᱟ᱾ ᱱᱚᱣᱟ ᱡᱟᱦᱟᱸ ᱴᱷᱟᱶ ᱯᱮ ᱧᱮᱞᱮᱫᱼᱟ, ᱱᱚᱣᱟ ᱵᱟᱹᱞᱤ ᱠᱚ ᱢᱮᱱᱟᱜᱼᱟ, ᱪᱤᱯᱥ ᱠᱚ ᱢᱮᱱᱟᱜᱼᱟ, ᱱᱚᱣᱟ ᱴᱷᱟᱶ ᱨᱮᱜᱮ ᱚᱲᱟᱜ ᱫᱩᱣᱟᱹᱨ ᱠᱟᱛᱮᱫ ᱦᱚᱱ ᱦᱚᱯᱚᱱ ᱠᱤ ᱢᱮᱱᱟᱜ ᱛᱮ ᱱᱚᱰᱮ ᱟᱹᱰᱤ ᱨᱟᱹᱥᱠᱟᱹ ᱨᱟᱹᱥᱠᱤ ᱟᱛᱮ ᱠᱚ ᱛᱟᱦᱮᱸ ᱠᱟᱱᱟ᱾ ᱟᱨ ᱫᱩᱠ ᱡᱮᱛᱮ ᱛᱤᱥ ᱠᱷᱚᱱ ᱮᱦᱚᱵ ᱮᱱᱟ, ᱚᱱᱟ ᱫᱚ ᱦᱩᱭᱩᱜ ᱠᱟᱱᱟ ᱱᱚᱜᱼᱚᱭ ᱱᱚᱣᱟ ᱡᱚᱡᱚᱢ ᱯᱟᱥᱴᱟ ᱨᱮ ᱡᱟᱦᱟᱸ ᱢᱚᱱᱫᱤᱨ ᱯᱮ ᱧᱮᱞᱮᱫ ᱛᱟᱵᱚᱱᱟ, ᱱᱚᱣᱟ ᱢᱚᱱᱫᱤᱨ ᱴᱷᱟᱶ ᱨᱮᱫᱚ ᱩᱱᱠᱤᱱ ᱚᱲᱟᱜ ᱨᱮᱱ ᱦᱚᱲ ᱠᱤᱱ ᱞᱟᱹᱭᱮᱫᱼᱟ ᱡᱮ ᱱᱚᱣᱟ ᱢᱚᱱᱫᱤᱨ ᱴᱷᱟᱶ ᱨᱮᱫᱚ ᱠᱷᱟᱹᱨᱟᱹᱭ ᱛᱟᱦᱮᱸ ᱠᱟᱱᱟ᱾ ᱡᱮ ᱛᱤᱥ ᱠᱷᱚᱱ ᱱᱚᱣᱟ ᱢᱚᱱᱫᱤᱨ ᱱᱚᱰᱮ ᱵᱮᱱᱟᱣ ᱮᱦᱚᱵ ᱮᱱᱟ, ᱤᱱᱟᱹ ᱦᱤᱞᱳᱜ ᱠᱷᱚᱱ ᱜᱮ ᱟᱠᱚᱣᱟᱜ ᱫᱩᱠ ᱦᱟᱨᱠᱮᱛ ᱫᱚ ᱮᱦᱚᱵ ᱮᱱᱟ᱾ ᱪᱤᱠᱟᱛᱮ? ᱚᱠᱟᱨᱮ ᱟᱵᱚᱨᱮᱱ ᱟᱹᱫᱤᱵᱟᱹᱥᱤ ᱥᱟᱱᱛᱟᱲ ᱦᱚᱲ ᱢᱤᱫ ᱫᱷᱟᱣ ᱡᱟᱭᱜᱟ ᱡᱚᱢᱤᱱ ᱵᱚ ᱛᱮᱭᱟᱨ ᱴᱷᱤᱠᱟ, ᱚᱸᱰᱮ ᱜᱮ ᱫᱤᱠᱩ ᱠᱚᱣᱟᱜ ᱱᱚᱡᱚᱨ ᱪᱮ ᱩᱱᱠᱩ ᱪᱷᱟᱹᱛᱤᱠ ᱠᱚᱣᱟᱜ ᱱᱚᱡᱚᱨ ᱫᱚ ᱛᱟᱦᱮᱱᱟ, ᱚᱱᱟ ᱴᱷᱟᱶ ᱨᱮ ᱟᱠᱚ ᱠᱚ ᱚᱲᱟᱜ ᱫᱩᱣᱟᱹᱨᱟ᱾ ᱟᱨ ᱱᱚᱜᱼᱚᱭ ᱪᱟᱞᱟᱣᱮᱱ ᱮᱯᱨᱤᱞ 6 ᱛᱟᱹᱨᱤᱠᱷ ᱦᱤᱞᱳᱜ ᱱᱚᱣᱟ ᱴᱷᱟᱶ ᱨᱮ ᱡᱟᱦᱟᱸ ᱛᱤᱱᱟᱹᱜ ᱚᱲᱟᱜ ᱛᱟᱦᱮᱸ ᱠᱟᱱᱟ, ᱱᱚᱣᱟ ᱦᱟᱴᱳᱰᱤ ᱛᱚᱥᱤᱞ RI, ᱢᱚᱨᱮᱜᱟ RI ᱟᱨ ᱦᱟᱴᱳᱰᱤ ᱛᱚᱥᱤᱞ ᱟᱨ ᱱᱚᱣᱟ ᱱᱚᱱᱫᱤᱯᱚᱫᱟ ᱨᱮᱱ ᱛᱷᱟᱱᱟ IIC force ᱠᱚ ᱟᱛᱮ ᱵᱤᱱᱟᱹ ᱱᱳᱴᱤᱥ ᱛᱮ ᱡᱟᱦᱟᱸ ᱨᱮ ᱡᱟᱦᱟᱸ ᱛᱤᱱᱟᱹᱜ ᱮᱢ ᱡᱟᱦᱟᱸᱭ ᱵᱤᱥᱛᱷᱟᱯᱚᱱᱮᱭᱟ ᱪᱮ ᱡᱟᱦᱟᱸ ᱴᱷᱟᱶ ᱠᱷᱚᱱᱮᱢ ᱞᱟᱜᱟ ᱛᱩᱫᱮᱭᱟ, ᱩᱱᱟᱹᱜ ᱢᱤᱫ ᱪᱟᱸᱫᱚ ᱞᱟᱦᱟᱨᱮ ᱟᱡ ᱱᱤᱦᱟᱹᱛᱤ ᱱᱳᱴᱤᱥ ᱥᱮᱴᱮᱨ ᱫᱚᱨᱠᱟᱨ᱾ ᱤᱱᱟᱹ ᱱᱳᱴᱤᱥ ᱰᱮᱰᱞᱟᱭᱤᱱ ᱵᱷᱤᱛᱨᱤ ᱨᱮ ᱡᱩᱫᱤ ᱵᱟᱭ ᱥᱟᱦᱟᱭᱟ ᱟᱡᱟᱜ ᱡᱟᱭᱜᱟ ᱡᱚᱢᱤᱱ ᱪᱮ ᱚᱱᱟ ᱴᱷᱟᱶ ᱠᱷᱚᱱ, ᱮᱱᱠᱷᱟᱱ ᱡᱳᱨ ᱡᱚᱵᱚᱨᱫᱚᱥᱛ ᱯᱨᱚᱥᱟᱥᱚᱱ ᱞᱟᱜᱟᱣ ᱠᱟᱛᱮ ᱵᱤᱥᱛᱷᱟᱯᱚᱱ ᱦᱩᱭ ᱫᱟᱲᱮᱭᱟᱜᱼᱟ᱾ ᱚᱱᱟ ᱫᱚ ᱥᱚᱨᱠᱟᱨᱤ ᱡᱟᱭᱜᱟ ᱨᱮ ᱪᱮ ᱟᱨ ᱡᱟᱦᱟᱸ ᱡᱟᱭᱜᱟ ᱨᱮ ᱛᱟᱦᱮᱸ ᱠᱚᱜᱼᱟ, ᱜᱚᱵᱷᱢᱮᱱᱴᱟᱜ ᱥᱤᱥᱴᱮᱢ ᱚᱱᱠᱟ ᱢᱮᱱᱟᱜᱼᱟ, ᱥᱚᱨᱠᱟᱨᱟᱜ ᱥᱤᱥᱴᱮᱢ ᱢᱮᱱᱟᱜᱼᱟ᱾ ᱠᱤᱱᱛᱩ ᱱᱚᱰᱮ ᱚᱱᱟ ᱥᱤᱥᱴᱮᱢ ᱵᱟᱭ ᱠᱟᱹᱢᱤ ᱞᱮᱜᱼᱟ᱾ ᱵᱤᱱᱟᱹ ᱱᱳᱴᱤᱥ ᱛᱮ ᱱᱚᱣᱟ ᱴᱷᱟᱶ ᱨᱮᱱ ᱦᱚᱲ ᱠᱚ ᱟᱨ ᱯᱨᱚᱥᱟᱥᱚᱱ, ᱢᱮᱱᱫᱚ ᱛᱚᱦᱥᱤᱞᱫᱟᱨ, RI ᱟᱨ IIC ᱠᱚ ᱱᱚᱰᱮ ᱠᱚ ᱯᱷᱳᱨᱥ ᱟᱹᱜᱩ ᱠᱟᱛᱮ ᱡᱳᱨ ᱡᱚᱵᱚᱨᱫᱚᱥᱛ ᱟᱠᱚᱣᱟᱜ ᱚᱲᱟᱜ ᱱᱚᱣᱟ ᱯᱩᱠᱷᱨᱤ ᱫᱟᱜ ᱨᱮᱠᱚ ᱞᱮᱣᱫᱟ ᱜᱤᱰᱤ ᱟᱠᱟᱫᱼᱟ᱾ ᱚᱱᱟ ᱨᱮᱭᱟᱜ ᱛᱟᱡᱟ ᱪᱤᱛᱟᱹᱨ ᱱᱚᱜᱼᱚᱭ ᱡᱟᱦᱟᱸ ᱯᱮ ᱧᱮᱞᱮᱜᱼᱟ, ᱡᱟᱦᱟᱸ ᱥᱮᱱᱮᱨ ᱠᱚ ᱛᱟᱦᱮᱸ ᱠᱟᱱᱟ, ᱵᱩᱥᱩᱵ ᱠᱚ ᱢᱮᱱᱟᱜᱼᱟ, ᱟᱡᱵᱮᱥᱴᱚᱨ ᱠᱚ ᱢᱮᱱᱟᱜᱼᱟ, ᱟᱨ ᱥᱟᱹᱵᱩᱛ ᱢᱤᱫᱴᱟᱝ ᱢᱮᱱᱟᱜᱼᱟ, ᱢᱟᱛᱠᱚᱢ ᱫᱟᱨᱮ ᱥᱩᱨ ᱨᱮ ᱚᱱᱟ ᱢᱩᱪᱟᱹᱫ ᱢᱤᱫᱴᱟᱝ ᱢᱩᱛᱩᱞ ᱠᱷᱩᱱᱴᱤ, ᱚᱱᱟ ᱠᱷᱩᱱᱴᱤ ᱡᱟᱦᱟᱸ ᱱᱤᱛᱚᱜ ᱦᱚᱸ ᱞᱟᱹᱞᱟᱹᱭ ᱠᱟᱱᱟ, ᱱᱚᱣᱟ ᱴᱷᱟᱶ ᱨᱮ ᱱᱩᱠᱩᱣᱟᱜ ᱚᱲᱟᱜ ᱫᱩᱣᱟᱹᱨ ᱛᱟᱦᱮᱸ ᱠᱟᱱᱟ᱾ ᱟᱨ ᱱᱚᱣᱟ ᱡᱟᱦᱟᱸ ᱱᱤᱛᱚᱜ ᱪᱤᱛᱟᱹᱨ ᱧᱮᱞᱚᱜ ᱠᱟᱱᱟ ᱯᱩᱠᱷᱨᱤ ᱨᱮ, ᱟᱠᱚᱣᱟᱜ ᱡᱟᱦᱟᱸ ᱛᱤᱱᱟᱹᱜ 50 ᱵᱚᱨᱥᱚ ᱱᱚᱰᱮ ᱟᱠᱚ ᱠᱚ ᱚᱲᱟᱜ ᱫᱩᱣᱟᱹᱨ ᱞᱮᱱᱟ, ᱱᱟᱞᱦᱟ ᱛᱩᱢᱟᱹᱞ ᱠᱟᱛᱮᱫ ᱢᱤᱫ ᱠᱩᱢᱵᱟᱹ ᱚᱲᱟᱜ ᱞᱮᱠᱟ ᱠᱚ ᱵᱮᱱᱟᱣᱮᱱ ᱛᱟᱦᱮᱸᱫ, ᱚᱱᱟ ᱱᱤᱛᱚᱜ ᱯᱩᱠᱷᱨᱤ ᱫᱟᱜ ᱨᱮ ᱟᱹᱛᱩᱜ ᱠᱟᱱᱟ᱾ ᱟᱫᱚ ᱠᱚ ᱢᱮᱱᱮᱫᱼᱟ, "ᱛᱩᱢᱮ ᱠᱤᱪᱷᱤ ᱡᱟᱱᱤ ᱯᱟᱨᱱᱚ, ᱛᱩᱢᱮ ᱥᱚᱨᱠᱟᱨ ᱡᱟᱭᱜᱟ ᱨᱮ ᱨᱚᱦᱤᱪᱚ?" ᱚᱱᱠᱟ ᱠᱮᱜᱼᱟᱭ᱾ ᱮᱱᱠᱷᱟᱱ ᱤᱧ ᱢᱮᱛᱟᱭ ᱠᱟᱱᱟ, "ᱪᱮᱫ, ᱟᱞᱮ ᱢᱟ ᱥᱮᱫᱟᱭ ᱠᱷᱚᱱ ᱢᱮᱱᱟᱜ ᱞᱮᱭᱟ ᱟᱨ ᱱᱤᱛᱚᱜ ᱨᱮᱢᱟ ᱵᱟᱹᱱᱩᱜ ᱞᱮᱭᱟ᱾" ᱢᱮᱱᱮᱫᱼᱟᱭ, "ᱵᱟᱢ ᱵᱩᱡᱷᱟᱹᱣ ᱫᱟᱲᱮᱭᱟᱜ ᱠᱟᱱᱟ ᱪᱮᱫ ᱪᱤᱠᱟ ᱠᱚ ᱞᱮ ᱠᱷᱟᱹᱲ ᱟᱠᱟᱫᱮᱭᱟ?" ᱢᱮᱛᱟᱣ ᱠᱟᱹᱱᱟᱹᱧ, "ᱵᱟᱹᱧ ᱵᱟᱲᱟᱭᱟ, ᱪᱮᱫ ᱞᱟᱹᱭ ᱯᱮ ᱪᱮᱫ ᱞᱟᱜᱟᱫ?" ᱮᱸᱰᱮ ᱠᱷᱚᱡ ᱫᱚ ᱤᱧ ᱠᱚ ᱢᱤᱛᱟᱹᱧ ᱠᱟᱱᱟ, "ᱵᱚᱥ, ᱵᱚᱥ, ᱵᱚᱥ᱾" ᱟᱫᱚᱧ ᱢᱮᱛᱟᱣ ᱠᱟᱱᱟ, "ᱤᱧ ᱫᱚ ᱦᱮᱰᱮᱡ ᱫᱟᱜ ᱤᱧ ᱧᱩᱭᱟ, ᱱᱚᱣᱟ ᱵᱮᱨᱮᱞ ᱫᱟᱜ ᱫᱚ ᱵᱟᱹᱧ ᱧᱩᱭᱟ, ᱤᱧ ᱫᱚ ᱚᱲᱟᱜ ᱨᱮ ᱫᱟᱜ ᱤᱧ ᱧᱩ ᱟᱹᱜᱩ ᱞᱮᱜᱮ᱾" ᱛᱟᱭᱚᱢ ᱵᱟᱠᱚ ᱦᱮᱡ ᱦᱚᱪᱚᱣᱟᱫᱤᱧᱟ᱾ ᱛᱟᱭᱚᱢ ᱫᱚ ᱩᱱᱤ ᱠᱚᱲᱟ ᱜᱤᱫᱽᱨᱟᱹᱧ ᱢᱮᱛᱟᱭ ᱠᱟᱱᱟ, "ᱵᱟ, ᱜᱚᱡ ᱩᱛᱟᱹᱨᱚᱜ ᱟᱹᱧ, ᱞᱟᱜᱮ ᱫᱟᱜ ᱟᱹᱜᱩᱣᱟᱹᱧ ᱢᱮ, ᱜᱮᱥ ᱦᱚᱸ ᱵᱟᱹᱧ ᱦᱟᱛᱟᱣ ᱟᱠᱟᱫᱼᱟ ᱛᱮᱦᱮᱧ, ᱥᱟᱦᱮᱫ ᱜᱮᱛᱮ ᱵᱟᱹᱧ ᱯᱩᱨᱟᱹᱣᱮᱫᱼᱟ᱾" ᱮᱱᱠᱷᱟᱡ ᱫᱚ ᱱᱩᱭ ᱜᱤᱫᱽᱨᱟᱹ ᱫᱚ ᱪᱮᱫ ᱮ ᱪᱤᱠᱟᱹ ᱠᱮᱜᱼᱟ? ᱫᱟᱜ ᱮ ᱤᱫᱤ ᱠᱮᱜᱼᱟ, ᱫᱟᱜ ᱠᱟᱹᱴᱤᱡ ᱧᱩ ᱠᱮᱜᱼᱟ, ᱟᱫᱚ ᱚᱱᱟ ᱫᱟᱜ ᱫᱚᱧ ᱤᱭᱟᱹ ᱠᱮᱜᱼᱟ, ᱚᱱᱟ ᱦᱚᱸᱭ ᱢᱮᱱᱟ, "ᱫᱮ, ᱫᱮ, ᱫᱮ, ᱢᱩ ᱠᱷᱟᱭᱢᱤ᱾" ᱛᱟᱭᱚᱢ ᱫᱚ ᱩᱱᱤ ᱯᱩᱞᱤᱥ ᱪᱮᱫ ᱮ ᱪᱤᱠᱟᱹ ᱠᱮᱜᱼᱟ? ᱚᱱᱟ ᱫᱟᱜ ᱨᱮᱦᱚᱸᱭ ᱵᱩᱰᱨᱩᱡᱟᱫ᱾ ᱢᱮᱱᱟᱜ ᱞᱮᱭᱟ ᱯᱩᱱᱭᱟᱹ ᱠᱚᱲᱟ ᱜᱤᱫᱽᱨᱟᱹ ᱟᱨ ᱵᱟᱨᱭᱟ ᱵᱟᱹᱦᱩ ᱟᱨ ᱵᱟᱨᱭᱟ ᱡᱟᱭ ᱠᱚᱨᱟᱲ ᱜᱚᱲᱚᱢ ᱠᱤᱱ᱾ ᱛᱤᱱᱟᱹᱜ ᱫᱤᱱ ᱦᱩᱭᱱᱟ ᱱᱚᱣᱟ ᱫᱟᱨᱮ ᱵᱩᱴᱟᱹ ᱨᱮ ᱢᱮᱱᱟᱜ ᱯᱮᱭᱟ? ᱢᱟᱲᱟᱝᱟᱜ ᱜᱩᱨᱩᱵᱟᱨ, ᱱᱤᱭᱟᱹ ᱫᱚ ᱵᱟᱝᱟ, ᱪᱟᱞᱟᱣ ᱮᱱᱟ ᱜᱩᱨᱩᱵᱟᱨ ᱪᱮ ᱤᱱᱟᱹ ᱨᱟᱹᱯᱩᱫ ᱛᱟᱭᱚᱢ ᱫᱚ ᱚᱸᱰᱮ ᱜᱮᱞᱤᱧ ᱛᱟᱦᱮᱸ ᱠᱟᱱᱟ, ᱚᱱᱟ ᱫᱟᱜ ᱨᱮᱜᱮ᱾ ᱮᱱᱠᱷᱟᱱ ᱚᱱᱟ ᱫᱟᱜ ᱡᱚᱦᱚᱜ ᱫᱚ ᱱᱚᱜᱼᱚ ᱱᱚᱝᱠᱟ ᱞᱮ ᱛᱚᱯᱟᱭᱮᱱᱟ ᱟᱨ ᱱᱚᱣᱟ ᱯᱟᱨᱠᱚᱢ ᱞᱟᱛᱟᱨ ᱨᱮᱞᱮ ᱥᱩᱸᱫᱩᱡ ᱮᱱᱟ᱾ ᱚᱱᱠᱟ ᱠᱟᱛᱮ ᱞᱤᱧ ᱛᱟᱦᱮᱸᱭᱮᱱᱟ᱾ ᱛᱟᱭᱚᱢ ᱫᱚ ᱫᱚᱥᱟᱨ ᱦᱤᱞᱳᱜ ᱫᱟᱜ, ᱫᱚᱥᱟᱨ ᱦᱤᱞᱳᱜ ᱠᱷᱟᱡ ᱠᱚ ᱢᱮᱱᱮᱜᱼᱟ, "ᱜᱟᱹᱰᱭᱟᱹ ᱛᱮ ᱡᱚᱛᱚ ᱞᱮ ᱞᱮᱣᱫᱟ ᱜᱤᱰᱤᱭᱟᱯᱮᱭᱟ᱾" ᱮᱱᱠᱷᱟᱡ ᱤᱧ ᱫᱩᱧ ᱪᱟᱞᱟᱣᱮᱱᱟ, ᱱᱩᱜᱼᱩ ᱱᱩᱭ ᱢᱮᱨᱚᱢᱮ ᱤᱫᱤ ᱠᱮᱫ ᱠᱚ ᱠᱷᱟᱡ, ᱢᱮᱨᱚᱢᱤᱧ ᱤᱫᱤ ᱦᱚᱴᱚᱣᱟᱭ ᱛᱮ ᱤᱧ ᱦᱤᱡᱩᱜ ᱛᱮᱫᱚ ᱯᱟᱨᱠᱚᱢ ᱠᱚ ᱤᱫᱤ ᱠᱟᱛᱮ ᱦᱟᱱᱟ ᱵᱟᱡᱟᱨ ᱚᱱᱟ ᱫᱟᱜ ᱛᱮᱫ ᱠᱚᱠᱚ ᱫᱩᱞᱮᱜᱼᱟ, ᱚᱱᱟ ᱪᱷᱮᱱᱟ ᱫᱟᱜ ᱠᱚ ᱮᱢᱟᱱ ᱛᱮ ᱚᱸᱰᱮ ᱤᱫᱤ ᱠᱟᱛᱮ ᱠᱚ ᱤᱭᱟᱹ ᱟᱠᱟᱜᱼᱟ, ᱜᱤᱰᱤ ᱟᱠᱟᱜᱼᱟ ᱠᱚ᱾ ᱚᱠᱟ ᱯᱟᱨᱠᱚᱢ? ᱱᱚᱜᱼᱚ ᱱᱚᱣᱟ ᱯᱟᱨᱠᱚᱢ ᱟᱨ ᱦᱟᱱᱟ ᱯᱟᱨᱠᱚᱢ, ᱱᱚᱜᱼᱚ ᱱᱚᱣᱟ ᱯᱟᱨᱠᱚᱢ ᱠᱚᱨᱮ ᱫᱚ ᱡᱤᱱᱤᱥ ᱞᱤᱧ ᱫᱚᱦᱚ ᱞᱮᱫᱼᱟ᱾ ᱮᱱᱠᱷᱟᱡ ᱫᱚᱥᱟᱨ ᱦᱤᱞᱳᱜ ᱠᱷᱟᱡ ᱤᱧ ᱢᱮᱛᱟᱣ ᱠᱟᱱᱟ, ᱱᱚᱜᱼᱚ ᱱᱚᱝᱠᱟ ᱠᱷᱟᱡ ᱫᱚ ᱮᱱᱠᱷᱟᱡ ᱧᱤᱫᱟᱹ ᱧᱩᱛᱟᱹ ᱪᱮᱫ ᱵᱚ ᱪᱤᱠᱟᱹᱭᱟ? ᱫᱟᱠᱟ ᱴᱩᱠᱩᱡ ᱦᱚᱸ ᱤᱱᱟᱹ ᱦᱤᱞᱳᱜ ᱰᱟᱹᱝᱨᱤ ᱠᱚ ᱡᱚᱢᱟᱜ ᱞᱮᱭᱟ, ᱫᱟᱠᱟ ᱠᱚᱠᱚ ᱚᱪᱚᱜ ᱜᱤᱰᱤ ᱠᱟᱜᱼᱟ᱾ ᱮᱱᱠᱷᱟᱱ ᱫᱚ ᱛᱟᱭᱚᱢ ᱱᱚᱰᱮ ᱯᱮ ᱦᱮᱡ ᱮᱱᱟ? ᱛᱟᱭᱚᱢ ᱫᱚ ᱠᱚ ᱢᱮᱱᱮᱫᱼᱟ, ᱞᱟᱜᱮ ᱛᱮᱦᱮᱧ ᱵᱷᱤᱛᱨᱤ ᱛᱮᱯᱮ ᱪᱟᱞᱟᱜ ᱠᱷᱟᱡ ᱪᱟᱞᱟᱜ ᱯᱮ, ᱵᱟᱠᱷᱟᱡ ᱡᱚᱛᱚᱣᱟᱜ ᱞᱩᱜᱽᱲᱤ ᱞᱟᱯᱚ ᱤᱫᱤ ᱠᱟᱛᱮ ᱜᱟᱹᱰᱭᱟᱹ ᱨᱮᱞᱮ ᱞᱮᱫᱟ ᱜᱤᱰᱤ ᱠᱟᱜᱼᱟ᱾ ᱮᱱᱠᱷᱟᱡ ᱫᱚ ᱵᱟᱫᱽᱫᱷᱚ ᱠᱟᱛᱮ ᱱᱩᱭ ᱠᱩᱲᱤ ᱜᱤᱫᱽᱨᱟᱹᱭ ᱨᱟᱜ ᱠᱮᱜᱼᱟ, ᱩᱱᱤ ᱚᱠᱚᱭ ᱟᱭᱮᱥ, ᱩᱱᱤ ᱢᱮᱛᱟᱭ ᱠᱟᱱᱟ, "ᱨᱟᱹᱯᱩᱫ ᱠᱮᱜᱼᱟᱢ, ᱚᱠᱟᱨᱮᱢ ᱮᱢ ᱟᱠᱟᱫ ᱠᱚᱣᱟ ᱚᱸᱰᱮ ᱤᱫᱤ ᱦᱚᱴᱚ ᱠᱟᱠᱚ ᱢᱮ, ᱚᱠᱟᱨᱮᱢ ᱮᱢ ᱟᱠᱟᱫ ᱠᱚᱣᱟ ᱚᱸᱰᱮ ᱤᱫᱤ ᱦᱚᱴᱚ ᱠᱟᱠᱚ ᱢᱮ, ᱪᱮ ᱱᱩᱠᱩ ᱫᱚ ᱚᱠᱟ ᱨᱮᱠᱚ ᱤᱭᱟᱹᱜᱼᱟ, ᱱᱚᱰᱮ ᱦᱚᱸ ᱱᱚᱣᱟ ᱯᱩᱲᱤᱭᱟᱹ ᱨᱮᱦᱚᱸ ᱵᱟᱢ ᱛᱟᱦᱮᱸ ᱦᱚᱪᱚ ᱟᱠᱚ ᱠᱟᱱᱟᱢ, ᱞᱟᱜᱟ ᱜᱤᱰᱤᱭᱮᱫ ᱠᱚᱣᱟᱢ᱾ ᱮᱱᱠᱷᱟᱡ ᱚᱠᱟ ᱨᱮᱠᱚ ᱪᱟᱞᱟᱜᱼᱟ?" ᱮᱱᱠᱷᱟᱡ ᱮ ᱢᱮᱱᱮᱜᱼᱟ, ᱟᱭᱮᱥ ᱫᱚ ᱱᱟᱦᱟᱜ ᱚᱠᱚᱭ ᱠᱟᱱᱟ? ᱟᱭᱮᱥ ᱡᱟᱦᱟᱸᱭ ᱵᱤᱱ ᱧᱩᱛᱩᱢᱮ ᱠᱟᱱ ᱫᱚ ᱚᱠᱚᱭ ᱠᱟᱱᱟᱭ ᱩᱱᱤ ᱫᱚ? ᱩᱱᱤ ᱵᱚᱲᱚ ᱵᱟᱹᱵᱩ ᱠᱚ ᱢᱮᱛᱟᱭ ᱛᱷᱟᱱᱟ ᱨᱤᱱᱤᱡ ᱡᱚᱛᱚ ᱠᱷᱚᱱ ᱟᱭᱮᱥ᱾ ᱟᱭᱮᱥ᱾ ᱩᱱᱤ᱾ ᱛᱟᱭᱚᱢ ᱫᱚ ᱢᱮᱱᱮᱜᱼᱟᱭ, "ᱟᱭᱵᱤ ᱨᱮ ᱪᱟᱞᱟᱣ ᱠᱟᱛᱮ ᱛᱟᱦᱮᱱ ᱯᱮ", ᱢᱮᱛᱟᱭ ᱠᱟᱱᱟ, "ᱟᱭᱵᱤ ᱨᱮ ᱡᱩᱫᱤ ᱫᱟᱨᱮ ᱵᱩᱴᱟᱹ ᱨᱮᱠᱚ ᱪᱟᱞᱟᱜᱼᱟ, ᱛᱟᱦᱮᱱᱟ, ᱱᱚᱰᱮ ᱦᱚᱸ ᱫᱟᱨᱮ ᱵᱩᱴᱟᱹ ᱨᱮ ᱢᱮᱱᱟᱜ ᱠᱚᱣᱟ, ᱛᱟᱦᱮᱸ ᱦᱚᱪᱚᱣᱟᱱ ᱠᱚ ᱱᱚᱰᱮ ᱜᱮ, ᱪᱮᱫ ᱪᱤᱠᱟᱢ ᱞᱟᱜᱟᱭᱮᱫ ᱠᱚᱣᱟ?" ᱮᱱᱠᱷᱟᱡ ᱢᱮᱱᱮᱜᱼᱟ, "ᱢᱤᱫᱴᱤᱡ ᱨᱩᱢᱤᱧ ᱮᱢᱟ ᱯᱮᱭᱟ, ᱟᱯᱮᱭᱟᱜ ᱡᱤᱱᱤᱥ ᱯᱚᱛᱨᱚ ᱫᱚᱦᱚ ᱞᱟᱜᱟᱫ ᱟᱭᱵᱤ ᱨᱮ᱾ ᱟᱭᱵᱤ ᱨᱮ᱾" ᱮᱱᱠᱷᱟᱡ ᱫᱚ ᱚᱸᱰᱮᱱ ᱩᱱᱠᱩ ᱟᱠᱚᱨᱮᱱ ᱠᱟᱹᱢᱤ ᱠᱚᱜᱮ ᱟᱨ ᱛᱤᱱᱟᱹᱜ ᱦᱚᱲ ᱦᱮᱡ ᱠᱟᱛᱮ ᱦᱟᱱᱟ ᱨᱩᱢ ᱠᱚ ᱫᱮᱠᱷᱟᱣᱟᱫ ᱞᱮᱭᱟ᱾ ᱟᱫᱚ ᱚᱱᱟ ᱫᱚ ᱯᱩᱨᱟᱹ ᱠᱟᱫᱷᱟᱲ ᱠᱟᱱᱟ, ᱠᱷᱟᱹᱞᱤ ᱥᱚ ᱠᱟᱱᱟ, ᱠᱷᱟᱹᱞᱤ ᱤᱭᱟᱹ ᱜᱚ ᱢᱟᱲᱟ ᱢᱟᱲᱟ ᱜᱮ ᱪᱮᱫ ᱠᱚᱪᱚ ᱠᱷᱟᱹᱞᱤ ᱱᱩᱱᱟᱹᱜ ᱫᱟᱹᱨᱭᱟᱹ ᱛᱮ ᱤᱭᱟᱹ ᱰᱟᱹᱝ ᱟᱠᱟᱱᱟ᱾ ᱚᱱᱟ ᱠᱷᱟᱨᱟᱯ ᱜᱮᱭᱟ ᱪᱮ ᱱᱚᱣᱟ ᱚᱲᱟᱜ? ᱱᱚᱣᱟ ᱨᱮ ᱵᱟᱠᱚ ᱠᱟᱨᱵᱟᱨ ᱟᱪᱪᱷᱟ, ᱱᱚᱰᱮ ᱠᱷᱚᱱ ᱛᱤᱱᱟᱹᱜ ᱫᱤᱱ ᱛᱟᱦᱮᱱ ᱯᱮ ᱠᱚ ᱢᱮᱛᱟ ᱯᱮ ᱠᱟᱱᱟ? ᱪᱮ ᱛᱤᱱᱟᱹᱜ ᱫᱤᱱ? ᱢᱮᱛᱟ ᱞᱮ ᱠᱟᱱᱟ ᱠᱚ, ᱛᱤᱥ ᱯᱮ ᱚᱰᱚᱠᱚᱜᱼᱟ? ᱫᱤᱱ ᱜᱮᱠᱚ ᱢᱮᱛᱟ ᱞᱮ ᱠᱟᱱᱟ, ᱱᱚᱰᱮ ᱠᱷᱚᱡ ᱛᱤᱱᱟᱹᱜ ᱞᱟᱜᱮ ᱯᱮ ᱪᱟᱞᱟᱜᱼᱟ, ᱩᱱᱟᱹᱜ ᱵᱮᱥᱚᱜᱼᱟ᱾